ᱦᱟᱭ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱟᱯᱮ ᱡᱷᱚᱛᱚ ᱠᱚ ᱣᱮᱞᱠᱟᱢ᱾ ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱤᱭᱩᱴᱩᱵᱽ ᱨᱮ ᱡᱟᱦᱟᱸ ᱛᱤᱱᱟᱹᱜ ᱜᱮ ᱵᱷᱤᱰᱤᱭᱳ, ᱢᱟᱱᱮ ᱴᱨᱮᱱᱰᱤᱝ ᱵᱷᱤᱰᱤᱭᱳ ᱛᱮᱭᱟᱨᱮᱫ ᱫᱚᱠᱚ, ᱟᱯᱮ ᱡᱩᱫᱤ ᱞᱚᱠᱠᱷᱚᱭᱟᱯᱮ ᱥᱮ ᱟᱯᱮ ᱡᱩᱫᱤ ᱧᱮᱞᱟᱯᱮ ᱡᱮ ᱤᱭᱩᱴᱩᱵᱽ ᱨᱮ ᱡᱟᱦᱟᱸ ᱛᱤᱱᱟᱹᱜ ᱥᱮᱬᱟ ᱥᱮᱬᱟ ᱦᱤᱱᱫᱤ ᱠᱨᱤᱭᱮᱴᱟᱨ ᱠᱚ ᱢᱮᱱᱟᱜ ᱠᱚᱣᱟ ᱥᱮ ᱤᱝᱞᱤᱥ ᱠᱨᱤᱭᱮᱴᱟᱨ ᱠᱚ ᱢᱮᱱᱟᱜ ᱠᱚᱣᱟ ᱥᱮ ᱟᱨ ᱮᱴᱟᱜ ᱠᱟᱥᱴ ᱨᱮᱱ ᱠᱨᱤᱭᱮᱴᱟᱨ ᱠᱚ ᱢᱮᱱᱟᱜ ᱠᱚᱣᱟ, ᱟᱠᱚ ᱟᱯᱮ ᱧᱮᱞ ᱯᱮ ᱱᱩᱠᱩ ᱠᱨᱤᱭᱮᱴᱟᱨ ᱠᱚ ᱚᱠᱟᱨᱮ ᱴᱚᱯᱤᱠ ᱠᱚ ᱧᱟᱢᱮᱫᱼᱟ ᱠᱚ᱾ ᱟᱯᱮ ᱦᱚᱸ ᱪᱮᱫᱟᱜ ᱵᱟᱯᱮ ᱧᱟᱢᱮᱫᱼᱟ ᱟᱯᱮ ᱴᱚᱯᱤᱠ, ᱥᱮ ᱟᱵᱚ ᱪᱮᱫᱟᱜ ᱴᱚᱯᱤᱠ ᱵᱟᱵᱚ ᱧᱟᱢᱮᱫᱼᱟ ᱟᱵᱚ? ᱟᱵᱚᱣᱟᱜ ᱪᱮᱫ ᱜᱟᱹᱞᱛᱤ ᱠᱚᱨᱮ ᱫᱟᱵᱚ ᱥᱮ ᱪᱮᱫ ᱠᱷᱟᱹᱛᱤᱨ ᱛᱮ ᱟᱵᱚ ᱴᱚᱯᱤᱠ ᱵᱟᱵᱚ ᱧᱟᱢᱮᱫᱼᱟ ᱟᱵᱚ, ᱞᱟᱹᱭ ᱫᱟᱲᱮᱭᱟᱜᱼᱟ ᱯᱮ? ᱛᱚ ᱜᱟᱛᱮ ᱠᱚ ᱧᱮᱞ ᱯᱮ, ᱡᱟᱦᱟᱸᱭ ᱤᱭᱩᱴᱩᱵᱽ ᱴᱤᱯᱥ ᱞᱤᱭᱮ ᱴᱚᱯᱤᱠ ᱚᱞᱨᱮᱰᱤ, ᱢᱟᱱᱮ ᱡᱟᱦᱟᱸᱭ ᱤᱭᱩᱴᱩᱵᱽ ᱴᱤᱯᱥ ᱞᱤᱭᱮ ᱵᱷᱤᱰᱤᱭᱳ ᱵᱮᱱᱟᱣ ᱫᱟᱠᱚ, ᱱᱩᱠᱩᱣᱟᱜ ᱴᱚᱯᱤᱠ ᱞᱤᱭᱮ ᱫᱚ ᱢᱟᱛᱷᱟ ᱵᱮᱛᱷᱟ ᱦᱚᱸ ᱵᱟᱹᱪᱩᱜ ᱟᱨ ᱠᱳᱱᱳ ᱪᱤᱱᱛᱟᱹ ᱵᱟᱹᱪᱩᱜ᱾ ᱩᱱᱠᱩᱣᱟᱜ ᱴᱚᱯᱤᱠ ᱫᱚ ᱚᱞᱨᱮᱰᱤ ᱢᱮᱱᱟᱜᱼᱟ ᱟᱨ ᱤᱭᱩᱴᱩᱵᱽ ᱱᱟᱭᱟ ᱱᱟᱭᱟ ᱟᱯᱰᱮᱴ ᱮᱢᱮᱜᱼᱟ ᱟᱨ ᱱᱚᱣᱟ ᱴᱚᱯᱤᱠ ᱞᱤᱭᱮ ᱜᱮ ᱵᱷᱤᱰᱤᱭᱳ ᱛᱮᱭᱟᱨᱮᱜᱼᱟ ᱠᱚ᱾ ᱮᱵᱟᱨᱮ ᱟᱯᱮ ᱢᱤᱫᱴᱤᱝ ᱟᱯᱮᱭᱟᱜ ᱢᱚᱱᱮ ᱨᱮ ᱠᱟᱛᱷᱟ ᱛᱟᱦᱮᱱᱟ, ᱦᱮᱸ, ᱟᱠᱚ ᱚᱠᱟᱨᱮ ᱟᱯᱰᱮᱴ ᱠᱚ ᱮᱢᱮᱜᱼᱟ ᱠᱚ ᱥᱮ ᱟᱠᱚ ᱚᱠᱟᱨᱮ ᱞᱟᱹᱭ ᱫᱟᱠᱚ ᱡᱮ ᱚᱱᱟ ᱴᱚᱯᱤᱠ ᱠᱚ ᱟᱵᱚ ᱯᱩᱨᱟᱹ ᱟᱵᱚ ᱦᱚᱸ ᱱᱟᱣᱟ ᱜᱮ ᱧᱟᱢᱟᱵᱚ ᱥᱮ ᱞᱚᱜᱚᱱ ᱜᱮ ᱧᱟᱢᱟᱵᱚ᱾ ᱛᱚ ᱜᱟᱛᱮ ᱠᱚ ᱧᱮᱞ ᱯᱮ, ᱠᱨᱤᱭᱮᱴᱟᱨ ᱤᱱᱥᱟᱭᱰᱟᱨ ᱵᱚᱞᱮ ᱤᱭᱩᱴᱩᱵᱟᱜ ᱢᱤᱫᱴᱤᱝ ᱤᱭᱟᱹ ᱢᱮᱱᱟᱜ ᱛᱟᱭᱟ, ᱟᱭᱟᱜ ᱪᱮᱱᱮᱞ ᱢᱮᱱᱟᱜ ᱛᱟᱭᱟ, ᱟᱡ ᱱᱚᱰᱮ ᱜᱮ ᱡᱟᱦᱟᱸᱴᱟᱜ ᱵᱟᱝ ᱡᱟᱦᱟᱸᱴᱟᱜ ᱢᱤᱫᱴᱤᱝ ᱟᱯᱰᱮᱴ ᱮᱢ ᱜᱮᱭᱟ᱾ ᱟᱨ ᱱᱚᱰᱮ ᱠᱷᱚᱱᱟᱜ ᱜᱮ ᱥᱮᱬᱟ ᱥᱮᱬᱟ ᱠᱨᱤᱭᱮᱴᱟᱨ ᱠᱚ ᱟᱠᱚ ᱱᱚᱰᱮ ᱠᱷᱚᱱᱟᱜ ᱜᱮ ᱟᱠᱚ ᱵᱷᱤᱰᱤᱭᱳ ᱧᱮᱞ ᱠᱟᱛᱮᱫ ᱮᱵᱟᱨ ᱟᱠᱚᱣᱟᱜ ᱢᱚᱱ ᱢᱚᱛᱚ ᱠᱟᱛᱮᱫ ᱟᱠᱚ ᱟᱠᱚᱣᱟᱜ ᱵᱷᱤᱰᱤᱭᱳ ᱨᱮ ᱞᱟᱹᱭ ᱜᱮᱭᱟ ᱠᱚ᱾ ᱚᱱᱠᱟ ᱜᱮ ᱟᱯᱮ ᱦᱚᱸ ᱠᱚᱨᱟᱣ ᱦᱩᱭᱩᱜ ᱛᱟᱯᱮᱭᱟ᱾ ᱟᱠᱚ ᱥᱮᱬᱟ ᱥᱮᱬᱟ ᱠᱨᱤᱭᱮᱴᱟᱨ ᱠᱚ ᱡᱩᱫᱤ ᱟᱠᱚ ᱤᱝᱞᱤᱥ ᱛᱮ ᱵᱷᱤᱰᱤᱭᱳ ᱢᱟᱱᱮ ᱵᱩᱡᱽ ᱫᱟᱲᱮᱭᱟᱜᱼᱟ ᱠᱚ, ᱛᱚ ᱟᱯᱮ ᱦᱚᱸ ᱪᱮᱫᱟᱜ ᱵᱟᱯᱮ ᱧᱮᱞᱟ ᱯᱮ, ᱪᱮᱫᱟᱜ ᱵᱟᱯᱮ ᱵᱩᱡᱽ ᱫᱟᱲᱮᱭᱟᱜᱼᱟ ᱯᱮ? ᱟᱵᱚ ᱦᱚᱸ ᱧᱮᱞ ᱯᱮ, ᱟᱵᱚ ᱦᱚᱸ ᱧᱮᱞ ᱟᱵᱚ, ᱟᱵᱚ ᱦᱚᱸ ᱧᱮᱞ ᱠᱟᱛᱮ ᱟᱵᱚ ᱦᱚᱸ ᱱᱚᱣᱟ ᱴᱨᱟᱱᱥᱞᱮᱴ ᱟᱵᱚ, ᱥᱟᱱᱛᱟᱞᱤ ᱛᱮ ᱦᱩᱭᱩᱜ, ᱵᱟᱝᱞᱟ ᱛᱮ ᱦᱩᱭᱩᱜ, ᱡᱟᱦᱟᱸ ᱞᱮᱝᱜᱩᱭᱮᱡᱽ ᱛᱮ ᱴᱨᱟᱱᱥᱞᱮᱴ ᱠᱟᱛᱮ ᱟᱵᱚ ᱚᱱᱟ ᱵᱷᱤᱰᱤᱭᱳ ᱛᱮᱭᱟᱨ ᱟᱵᱚ ᱥᱮ ᱟᱵᱚ ᱚᱰᱤᱭᱮᱱᱥ ᱠᱚ ᱞᱟᱹᱜᱤᱫ, ᱥᱟᱵᱥᱠᱨᱟᱭᱵᱟᱨ ᱠᱚ ᱞᱟᱹᱜᱤᱫ ᱟᱵᱚ ᱵᱷᱤᱰᱤᱭᱳ ᱛᱮᱭᱟᱨ ᱟᱵᱚ᱾ ᱟᱨ ᱢᱤᱫᱴᱤᱝ ᱤᱭᱩᱴᱩᱵᱽ ᱨᱮ ᱤᱱᱠᱟᱹ ᱵᱷᱟᱵᱽᱛᱮ ᱵᱷᱤᱰᱤᱭᱳ ᱛᱮᱭᱟᱨ ᱜᱟᱱᱚᱜᱼᱟ ᱡᱮ ᱥᱟᱵ ᱢᱮ, ᱧᱮᱞ ᱢᱮ, ᱢᱤᱫᱴᱤᱝ ᱯᱚᱯᱩᱞᱟᱨ ᱯᱚᱯᱩᱞᱟᱨ ᱪᱮᱱᱮᱞ ᱡᱩᱫᱤᱢ ᱯᱷᱚᱞᱳᱭᱟ, ᱧᱮᱞ ᱢᱮ, ᱯᱚᱯᱩᱞᱟᱨ ᱯᱚᱯᱩᱞᱟᱨ ᱪᱮᱱᱮᱞ ᱵᱚᱞᱛᱮ ᱪᱮᱫ ᱞᱮᱠᱟᱢ ᱯᱷᱚᱞᱳᱭᱟ ᱞᱟᱹᱭᱟᱢ ᱠᱟᱱᱟ ᱞᱟᱝ᱾ ᱥᱟᱵ ᱢᱮ ᱱᱤᱛᱚᱜ ᱟᱵᱚ ᱡᱟᱦᱟᱸ ᱠᱚᱱᱴᱮᱱᱴ ᱜᱮ ᱛᱮᱭᱟᱨᱮᱜᱼᱟ ᱵᱚ ᱥᱮ ᱤᱭᱩᱴᱩᱵᱽ ᱨᱮ, ᱥᱟᱵ ᱢᱮ ᱥᱮᱬᱟ ᱥᱮᱬᱟ ᱤᱭᱩᱴᱩᱵᱽ ᱠᱨᱤᱭᱮᱴᱟᱨ ᱠᱚ ᱯᱷᱚᱞᱳᱭᱮᱫ ᱠᱚᱣᱟ ᱠᱚ ᱟᱹᱰᱤ ᱜᱟᱱ ᱟᱭᱢᱟ ᱠᱨᱤᱭᱮᱴᱟᱨ᱾ ᱮᱵᱟᱨᱮ ᱥᱟᱵ ᱢᱮ ᱩᱱᱤ ᱦᱟᱹᱱᱤ ᱦᱟᱱᱟ ᱴᱚᱯᱤᱠ ᱵᱟᱨᱮᱛᱮ ᱪᱮᱫ ᱮ ᱞᱟᱹᱭᱫᱟᱭ ᱥᱮ ᱟᱨ ᱢᱤᱫᱴᱤᱝ ᱦᱚᱲ ᱪᱮᱫ ᱮ ᱞᱟᱹᱭᱫᱟ ᱚᱱᱟ ᱴᱚᱯᱤᱠ ᱵᱟᱨᱮᱛᱮ, ᱛᱟᱨᱯᱚᱨᱮ ᱱᱚᱣᱟ ᱴᱚᱯᱤᱠ ᱵᱟᱨᱮ ᱛᱮᱜᱮ ᱥᱟᱵ ᱢᱮ ᱢᱚᱬᱮ ᱜᱚᱴᱟᱝ ᱠᱨᱤᱭᱮᱴᱟᱨ ᱤᱧ ᱯᱷᱚᱞᱳ ᱠᱟᱜ ᱠᱚᱣᱟ, ᱢᱚᱬᱮ ᱜᱚᱴᱟᱝ ᱠᱨᱤᱭᱮᱴᱟᱨ ᱟᱠᱚᱣᱟᱜ ᱯᱟᱨᱥᱚᱱᱟᱞ, ᱟᱠᱚᱣᱟᱜ ᱢᱟᱱᱮ ᱤᱭᱩᱴᱩᱵᱽ ᱪᱮᱱᱮᱞ ᱨᱮ ᱪᱮᱫ ᱚᱯᱤᱱᱤᱭᱚᱱ ᱮᱢ ᱠᱟᱫᱟ ᱠᱚ, ᱱᱚᱣᱟ ᱟᱠᱚ ᱚᱯᱤᱱᱤᱭᱚᱱ ᱠᱚ ᱤᱧ ᱢᱤᱫ ᱥᱟᱶᱛᱮ ᱢᱤᱫᱴᱤᱝ ᱵᱷᱤᱰᱤᱭᱳ ᱨᱮ ᱤᱧᱟᱹᱜ ᱢᱚᱱ ᱢᱚᱛᱚ ᱠᱟᱛᱮ ᱥᱟᱡᱟ ᱠᱟᱛᱮ ᱤᱧ ᱯᱨᱮᱡᱮᱱᱴ ᱯᱨᱮᱡᱮᱱᱴᱮᱥᱚᱱ ᱫᱟᱲᱮᱭᱟᱜᱼᱟ ᱟᱯᱮᱭᱟᱜ ᱥᱟᱢᱟᱝ ᱨᱮ᱾ ᱚᱱᱮ ᱚᱱᱠᱟ ᱠᱟᱛᱮ ᱦᱚᱸ ᱟᱯᱮ ᱵᱷᱤᱰᱤᱭᱳ ᱵᱮᱱᱟᱣ ᱫᱟᱲᱮᱭᱟᱜᱼᱟ ᱯᱮ, ᱠᱤᱝᱵᱟ ᱤᱭᱩᱴᱩᱵᱽ ᱨᱮ ᱟᱯᱮ ᱡᱩᱫᱤ ᱧᱮᱞᱟᱯᱮ ᱡᱮ ᱤᱭᱩᱴᱩᱵᱽ ᱨᱮ ᱥᱟᱵ ᱢᱮ ᱦᱟᱹᱱᱤ ᱦᱟᱱᱟ ᱴᱚᱯᱤᱠ ᱞᱤᱭᱮ ᱵᱷᱤᱰᱤᱭᱳ ᱵᱮᱱᱟᱣ ᱠᱟᱫᱟ ᱥᱮ ᱟᱨ ᱢᱤᱫ ᱦᱚᱲ ᱟᱨ ᱢᱤᱫᱴᱮᱱ ᱴᱚᱯᱤᱠ ᱞᱤᱭᱮ ᱵᱷᱤᱰᱤᱭᱳ ᱠᱟᱫᱟ, ᱩᱱᱠᱤᱱᱟᱜ ᱢᱚᱫᱽᱫᱷᱮ ᱵᱟᱨ ᱦᱚᱲᱟᱜ ᱢᱚᱫᱽᱫᱷᱮ ᱠᱚᱱᱴᱨᱳᱵᱷᱟᱨᱥᱤ ᱦᱚᱸ ᱪᱟᱞᱟᱜ ᱜᱮᱭᱟ᱾ ᱛᱚ ᱟᱯᱮ ᱚᱱᱠᱟᱱ ᱴᱚᱯᱤᱠ ᱞᱤᱭᱮ ᱦᱚᱸ ᱟᱯᱮ ᱟᱯᱮᱭᱟᱜ ᱢᱚᱱ ᱢᱚᱛᱚ ᱟᱯᱮᱭᱟᱜ ᱵᱷᱤᱰᱤᱭᱳ ᱨᱮ ᱟᱯᱮᱭᱟᱜ ᱳᱯᱤᱱᱤᱭᱚᱱ ᱮᱢ ᱠᱟᱛᱮ ᱩᱱᱠᱤᱱᱟᱜ ᱠᱚᱱᱴᱨᱳᱵᱷᱟᱨᱥᱤ ᱨᱮᱱᱟᱜ ᱵᱷᱤᱰᱤᱭᱳ ᱟᱯᱮ ᱦᱚᱸ ᱵᱮᱱᱟᱣ ᱫᱟᱲᱮᱭᱟᱜᱼᱟ ᱯᱮ᱾ ᱤᱱᱠᱟᱹ ᱠᱟᱛᱮ ᱦᱚᱸ ᱵᱷᱤᱰᱤᱭᱳ ᱵᱮᱱᱟᱣ ᱫᱟᱲᱮᱭᱟᱜᱼᱟ ᱯᱮ, ᱤᱱᱠᱟᱹ ᱠᱟᱛᱮ ᱦᱚᱸ ᱴᱨᱮᱱᱰᱤᱝ ᱴᱚᱯᱤᱠ ᱞᱤᱭᱮ ᱵᱷᱤᱰᱤᱭᱳ ᱦᱚᱸ ᱧᱟᱢ ᱫᱟᱲᱮᱭᱟᱜᱼᱟ ᱯᱮ᱾ ᱟᱨ ᱵᱟᱝᱠᱷᱟᱱ ᱦᱚᱸ ᱟᱯᱮ ᱥᱳᱥᱟᱞ ᱢᱤᱰᱤᱭᱟ ᱠᱚ ᱠᱤᱝᱵᱟ ᱧᱮᱞᱟᱯᱮ ᱟᱯᱮ ᱡᱟᱦᱟᱱ ᱯᱞᱟᱴᱯᱷᱚᱨᱢ ᱨᱮᱜᱮ ᱧᱮᱞ ᱢᱮ, ᱴᱨᱮᱱᱰᱤᱝ ᱴᱚᱯᱤᱠ ᱞᱤᱭᱮ ᱢᱤᱫᱴᱮᱱ ᱵᱟ ᱢᱤᱫᱴᱮᱱ ᱵᱷᱤᱰᱤᱭᱳ ᱩᱰᱩᱠᱚᱜ ᱜᱮᱭᱟ ᱟᱨ ᱢᱤᱫᱴᱮᱱ ᱵᱟ ᱢᱤᱫᱴᱮᱱ ᱵᱷᱟᱭᱨᱟᱞᱚᱜ ᱜᱮᱭᱟ᱾ ᱟᱨ ᱱᱚᱣᱟ ᱴᱚᱯᱤᱠ ᱞᱤᱭᱮ ᱜᱮ ᱟᱯᱮ ᱵᱷᱤᱰᱤᱭᱳ ᱵᱮᱱᱟᱣᱟᱯᱮ, ᱚᱞᱨᱮᱰᱤ ᱱᱚᱣᱟ ᱴᱚᱯᱤᱠ ᱦᱚᱸ ᱴᱨᱮᱱᱰᱤᱝ ᱨᱮ ᱪᱟᱞᱟᱜ ᱜᱮᱭᱟ ᱟᱨ ᱟᱯᱮ ᱵᱷᱤᱰᱤᱭᱳ ᱨᱮᱦᱚᱸ ᱵᱷᱤᱭᱩᱡᱽ ᱠᱚ ᱦᱤᱡᱩᱜ ᱜᱮᱭᱟ ᱠᱚ ᱟᱨ ᱵᱷᱤᱰᱤᱭᱳ ᱦᱚᱸ ᱨᱮᱝᱠᱚᱜᱼᱟ, ᱪᱮᱱᱮᱞ ᱦᱚᱸ ᱨᱮᱝᱠᱚᱜ ᱛᱟᱯᱮᱭᱟ᱾ ᱱᱚᱝᱠᱟ ᱠᱟᱛᱮ ᱜᱮ ᱪᱮᱱᱮᱞ ᱠᱚ ᱵᱩᱥᱴ ᱧᱟᱢᱟᱭ, ᱪᱮᱱᱮᱞ ᱜᱨᱳ ᱨᱮ ᱢᱤᱫᱴᱮᱱ ᱪᱟᱱᱥ ᱛᱟᱦᱮᱱᱟ ᱟᱨ ᱱᱚᱝᱠᱟ ᱠᱟᱛᱮ ᱜᱮ ᱪᱮᱱᱮᱞ ᱠᱚ ᱜᱨᱳᱜᱼᱟ᱾